ᱵᱮᱝᱜᱚᱞ ᱯᱚᱱᱚᱛ ᱨᱮᱱᱟᱜ ᱞᱚᱠᱠᱷᱤ ᱵᱷᱟᱱᱰᱟᱨ ᱯᱚᱨᱛᱚᱱ Women and Child Welfare category ᱨᱮ ᱥᱠᱚᱪ ᱮᱣᱟᱨᱰ ᱮ ᱧᱟᱢ ᱟᱠᱟᱫᱟ᱾ ᱟᱨ ᱱᱚᱣᱟ ᱠᱟᱛᱷᱟ CM ᱢᱚᱢᱚᱛᱟ ᱴᱩᱭᱤᱴ ᱠᱟᱛᱮ ᱮ ᱞᱟᱹᱭ ᱟᱠᱟᱫᱟᱭ᱾ ᱵᱟᱰᱟᱭ ᱛᱮᱱᱟᱜ ᱠᱟᱛᱷᱟ ᱠᱟᱱᱟ ᱡᱮ 2021 ᱦᱟᱹᱵᱤᱡ ᱛᱮ ᱞᱟᱜᱟᱛᱟᱨ ᱯᱮ ᱫᱷᱟᱣ CM ᱦᱩᱫᱟᱹ ᱨᱮ ᱫᱩᱲᱩᱵ ᱮᱱᱟᱭ ᱢᱚᱢᱚᱛᱟ ᱵᱮᱱᱟᱨᱡᱤ᱾ ᱟᱨ ᱤᱱᱟᱹ ᱛᱟᱭᱚᱢ ᱜᱮ TMC ᱥᱚᱨᱠᱟᱨ ᱟᱡᱟᱜ ᱢᱮᱱᱤᱯᱷᱮᱥᱴᱳ ᱨᱮ ᱞᱚᱠᱥᱢᱤᱨ ᱵᱷᱟᱱᱰᱟᱨ, ᱱᱚᱣᱟ ᱡᱟᱦᱟᱸ ᱯᱚᱨᱛᱚᱱ ᱠᱟᱱᱟ, ᱱᱚᱣᱟ ᱦᱚᱸᱭ ᱩᱪᱷᱟᱹᱱ ᱟᱠᱟᱫ ᱛᱟᱦᱮᱸᱫ᱾ ᱵᱟᱝᱜᱟᱞ ᱯᱚᱱᱚᱛ ᱨᱮ ᱠᱳᱨᱳᱱᱟ ᱟᱡᱟᱨ ᱚᱠᱛᱚ ᱨᱮ ᱵᱮᱨᱳᱡᱽᱜᱟᱨ ᱛᱟᱦᱮᱸ ᱠᱟᱱ ᱛᱤᱨᱞᱟᱹ ᱠᱚ ᱱᱟᱯᱟᱭ ᱯᱟᱹᱣᱲᱤ ᱟᱨ ᱵᱟᱝ ᱞᱟᱦᱟᱱᱛᱤ ᱰᱟᱦᱟᱨ ᱥᱮᱫ ᱞᱟᱦᱟᱜ ᱞᱟᱹᱜᱤᱫ ᱛᱮ ᱵᱟᱝᱜᱟᱞ ᱯᱚᱱᱚᱛ ᱨᱤᱱᱤᱡ ᱥᱤᱨᱟᱹ ᱢᱚᱱᱛᱨᱤ ᱢᱚᱢᱚᱛᱟ ᱵᱟᱱᱟᱨᱡᱤ ᱞᱚᱠᱥᱢᱤ ᱵᱷᱟᱱᱰᱟᱨ ᱯᱚᱨᱤᱭᱳᱡᱚᱱᱟᱭ ᱮᱛᱚᱦᱚᱵ ᱞᱮᱫᱼᱟ᱾ ᱱᱤᱛ ᱱᱚᱣᱟ ᱞᱚᱠᱥᱢᱤ ᱵᱷᱟᱱᱰᱟᱨ ᱯᱚᱨᱤᱭᱳᱡᱚᱱᱟ ᱢᱚᱦᱤᱞᱟ ᱟᱨ ᱵᱟᱞ ᱠᱟᱞᱭᱟᱱ ᱠᱮᱴᱮᱜᱚᱨᱤ ᱨᱮ ᱥᱠᱚᱪ ᱮᱣᱟᱨᱰ ᱮ ᱧᱟᱢ ᱠᱮᱫᱟᱭ᱾ ᱱᱚᱣᱟ ᱵᱟᱵᱚᱛ ᱛᱮ CM ᱢᱚᱢᱚᱛᱟ ᱵᱟᱱᱟᱨᱡᱤ ᱟᱡᱟᱜ ᱴᱩᱭᱤᱴ ᱛᱟᱞᱟᱛᱮ ᱴᱩᱭᱤᱴ ᱠᱟᱛᱮ ᱞᱟᱹᱭ ᱟᱠᱟᱫᱟᱭ, 2021 ᱨᱮ ᱯᱮ ᱫᱷᱟᱣ CM ᱦᱩᱫᱟᱹ ᱨᱮ ᱫᱩᱲᱩᱵ ᱮᱱ ᱛᱟᱭᱚᱢ TMC ᱥᱚᱨᱠᱟᱨ ᱟᱡᱟᱜ ᱢᱮᱱᱤᱯᱷᱮᱥᱴᱳ ᱨᱮ ᱫᱤᱥ ᱦᱩᱫᱤᱥ ᱫᱚᱦᱚ ᱠᱟᱛᱮ ᱞᱚᱠᱥᱢᱤ ᱵᱷᱟᱱᱰᱟᱨ ᱯᱚᱨᱤᱭᱳᱡᱚᱱᱟᱭ ᱮᱛᱚᱦᱚᱵ ᱞᱮᱫᱟᱭ᱾ ᱵᱟᱲᱟᱭ ᱛᱮᱱᱟᱜ ᱠᱟᱛᱷᱟ ᱠᱟᱱᱟ ᱡᱮ ᱛᱤᱨᱞᱟᱹ ᱠᱚ ᱴᱷᱮᱱ ᱡᱟᱦᱟᱱ ᱨᱳᱡᱽᱜᱟᱨ ᱨᱮᱭᱟᱜ ᱡᱟᱦᱟᱱ ᱩᱯᱟᱹᱭ ᱵᱟᱝ ᱛᱟᱦᱮᱸ ᱠᱟᱱᱟ, ᱟᱫᱚ ᱱᱚᱣᱟ ᱨᱳᱡᱽᱜᱟᱨ ᱮᱢ ᱟᱨ ᱵᱟᱝ ᱩᱱᱠᱩ ᱛᱤᱨᱞᱟᱹ ᱠᱚ ᱢᱟᱲᱟᱝ ᱥᱮᱫ ᱞᱟᱦᱟ ᱠᱚ ᱞᱟᱹᱜᱤᱫ ᱛᱮᱜᱮ ᱥᱚᱨᱠᱟᱨ ᱯᱟᱦᱴᱟ ᱠᱷᱚᱱᱟᱜ ᱞᱚᱠᱥᱢᱤ ᱵᱷᱟᱱᱰᱟᱨ ᱯᱚᱨᱤᱭᱳᱡᱚᱱᱟ ᱮᱛᱚᱦᱚᱵ ᱞᱮᱱᱟ᱾ ᱵᱟᱲᱟᱭ ᱛᱮᱱᱟᱜ ᱠᱟᱛᱷᱟ ᱠᱟᱱᱟ ᱡᱮ ᱱᱚᱣᱟ ᱭᱳᱡᱚᱱᱟ ᱦᱚᱛᱮᱡ ᱛᱮ ᱛᱤᱨᱞᱟᱹ ᱠᱚ 500 ᱴᱟᱠᱟ ᱠᱟᱛᱮ ᱠᱚ ᱮᱢᱟ ᱠᱚ ᱠᱟᱱ ᱛᱟᱦᱮᱱᱟ᱾ ᱱᱚᱣᱟ ᱯᱚᱨᱤᱭᱳᱡᱚᱱᱟ ᱢᱟᱹᱱ ᱮ ᱧᱟᱢ ᱠᱮᱫ ᱛᱟᱭᱚᱢ CM ᱢᱚᱢᱚᱛᱟ ᱵᱟᱱᱟᱨᱡᱤ ᱟᱭᱟᱜ ᱴᱩᱭᱤᱴ ᱛᱟᱞᱟᱛᱮ ᱚᱞ ᱟᱠᱟᱫᱟ ᱡᱮ ᱯᱚᱥᱪᱤᱢ ᱵᱟᱝᱜᱟᱞ ᱥᱚᱨᱠᱟᱨ ᱢᱤᱫᱴᱟᱝ ᱱᱟᱯᱟᱭ ᱯᱟᱹᱣᱲᱤ ᱠᱷᱟᱹᱛᱤᱨ ᱛᱮ ᱥᱠᱚᱪ ᱮᱣᱟᱨᱰ ᱮ ᱧᱟᱢ ᱠᱮᱫᱟᱭ᱾ ᱥᱟᱶ ᱥᱟᱶᱛᱮ CM ᱢᱚᱢᱚᱛᱟ ᱵᱟᱱᱟᱨᱡᱤ ᱟᱡᱟᱜ ᱴᱩᱭᱤᱴ ᱛᱟᱞᱟᱛᱮ ᱱᱚᱣᱟ ᱦᱚᱸᱭ ᱚᱞ ᱟᱠᱟᱫᱟ ᱡᱮ ᱱᱚᱣᱟ ᱥᱩᱢᱩᱝ ᱥᱚᱨᱠᱟᱨ ᱞᱟᱹᱜᱤᱫ ᱫᱚ ᱵᱟᱝ, ᱯᱚᱥᱪᱤᱢ ᱵᱟᱝᱜᱟᱞ ᱨᱮᱱ 1.8 ᱠᱳᱴᱤ ᱛᱤᱨᱞᱟᱹ ᱠᱚ ᱞᱟᱹᱜᱤᱫ ᱛᱮᱦᱚᱸ ᱢᱤᱫᱴᱟᱝ ᱱᱟᱯᱟᱭ ᱠᱟᱛᱷᱟ ᱟᱨ ᱥᱤᱨᱯᱟᱹ ᱠᱟᱱᱟ᱾ ᱵᱟᱲᱟᱭ ᱛᱮᱱᱟᱜ ᱠᱟᱛᱷᱟ ᱡᱮ ᱫᱤᱥᱚᱢ ᱨᱮᱭᱟᱜ ᱛᱷᱤᱝᱠ ᱴᱮᱝᱠ ᱨᱮ ᱢᱤᱫᱴᱟᱝ ᱥᱠᱚᱪ ᱜᱨᱩᱯ ᱠᱟᱱᱟ, ᱡᱟᱦᱟᱸ ᱫᱚ ᱢᱤᱱᱤᱥᱴᱨᱤ, ᱠᱚᱢᱟᱨᱥ, ᱤᱠᱳᱱᱚᱢᱤ, ᱴᱮᱠᱱᱳᱞᱚᱡᱤ ᱟᱨ ᱥᱳᱥᱟᱭᱴᱤ ᱞᱟᱹᱜᱤᱫ ᱛᱮ ᱪᱟᱸᱫᱚ ᱯᱤᱪᱷᱩ ᱟᱹᱰᱤ ᱜᱟᱱ ᱥᱚᱨᱠᱟᱨᱤ ᱟᱨ ᱯᱨᱟᱭᱵᱷᱮᱴ ᱥᱚᱝᱥᱛᱷᱟ ᱠᱚ ᱟᱠᱚ ᱯᱟᱦᱴᱟ ᱠᱷᱚᱱ ᱥᱤᱨᱯᱟᱹᱭ ᱪᱟᱞ ᱟᱠᱟᱫ ᱠᱚᱣᱟ᱾ ᱱᱚᱣᱟ ᱢᱟᱲᱟᱝ ᱨᱮᱦᱚᱸ ᱯᱚᱥᱪᱤᱢ ᱵᱟᱝᱜᱟᱞ ᱥᱚᱨᱠᱟᱨ ᱥᱤᱨᱯᱟᱹᱭ ᱪᱟᱞ ᱟᱠᱟᱫᱮᱭᱟᱭ, ᱡᱟᱦᱟᱸ ᱫᱚ ᱯᱚᱱᱚᱛ ᱨᱮᱭᱟᱜ ᱮᱰᱩᱠᱮᱥᱚᱱ ᱥᱤᱥᱴᱮᱢ ᱨᱮ ᱱᱟᱯᱟᱭ ᱠᱚᱨᱟᱣ ᱞᱟᱹᱜᱤᱫ ᱛᱮ᱾ ᱵᱤᱭᱩᱨᱳ ᱨᱤᱯᱳᱨᱴ, ᱴᱨᱟᱭᱤᱵᱽ TV᱾